ᱵᱮᱨᱮᱫᱚᱜ ᱯᱮ ᱥᱟᱱᱟᱢ ᱥᱟᱱᱛᱟᱞ ᱦᱚᱯᱚᱱ, ᱡᱟᱦᱮᱨ ᱜᱟᱲ ᱢᱟᱹᱡᱷᱤ ᱛᱷᱟᱱ ᱫᱚᱵᱚᱱ ᱥᱟᱡᱟᱣ ᱨᱩᱣᱟᱹᱲᱟ ᱫᱮᱞᱟ ᱞᱚᱜᱚᱱ᱾ ᱡᱟᱦᱮᱨ ᱛᱷᱟᱱ ᱨᱟᱹᱯᱩᱫ ᱪᱟᱞᱟᱜ ᱠᱟᱱ ᱵᱟᱹᱭ ᱵᱟᱹᱭ ᱛᱮ, ᱦᱟᱯᱲᱟᱢ ᱠᱚᱠᱚ ᱜᱩᱡ ᱪᱟᱞᱟᱜ ᱠᱟᱱ, ᱡᱚᱜᱟᱣ ᱯᱮ ᱡᱚᱛᱚᱱ ᱯᱮ ᱱᱚᱣᱟ ᱠᱟᱛᱷᱟ ᱞᱟᱹᱭ ᱞᱟᱹᱭ ᱛᱮ᱾ ᱮᱴᱟᱜ ᱵᱚᱸᱜᱟ ᱵᱩᱨᱩ ᱛᱮ ᱡᱟᱦᱮᱨ ᱛᱷᱟᱱ ᱦᱤᱲᱤᱧᱚᱜ ᱠᱟᱱ, ᱢᱮᱫ ᱢᱮᱱᱟᱜ ᱛᱩᱞᱩᱡ ᱵᱟᱝ ᱵᱚ ᱫᱷᱮᱭᱟᱱ ᱛᱮ ᱢᱟᱹᱡᱷᱤ ᱛᱷᱟᱱ ᱵᱟᱹᱲᱤᱡᱚᱜ ᱠᱟᱱ᱾ ᱧᱮᱞ ᱧᱮᱞ ᱛᱮ ᱥᱟᱶᱛᱟ ᱨᱟᱹᱯᱩᱫᱚᱜ ᱠᱟᱱ, ᱵᱟᱹᱭ ᱵᱟᱹᱭ ᱛᱮ ᱡᱟᱦᱮᱨ ᱛᱷᱟᱱ ᱫᱷᱟᱹᱥᱩᱲᱚᱜ ᱠᱟᱱ᱾ ᱡᱟᱦᱮᱨ ᱛᱷᱟᱱ ᱵᱚᱱ ᱫᱷᱟᱹᱥᱩᱲ ᱦᱚᱪᱚᱭᱮᱫ ᱠᱟᱱ ᱟᱹᱠᱤᱞ ᱵᱟᱝ ᱫᱚ ᱞᱮᱞᱦᱟ ᱛᱮ, ᱟᱨ ᱵᱚᱸᱜᱟ ᱵᱩᱨᱩ ᱨᱮᱢᱟ ᱫᱟᱭᱟ ᱫᱩᱞᱟᱹᱲ ᱵᱟᱹᱱᱩᱜ, ᱟᱫᱚᱜ ᱟᱵᱚᱱ ᱦᱟᱸᱜ ᱢᱤᱫ ᱫᱤᱱ ᱦᱤᱞᱳᱜ ᱱᱤᱨᱢᱟᱭᱟ ᱨᱮᱱᱟᱜ ᱟᱦᱞᱟ ᱛᱮ᱾ ᱞᱟᱡᱟᱣ ᱢᱟᱵᱚᱱ ᱞᱮᱵᱮᱫ ᱞᱟᱛᱟᱨ ᱨᱮ ᱵᱟᱹᱱᱩᱜ ᱛᱟᱵᱚᱱ ᱥᱚᱨᱚᱢ, ᱟᱨ ᱱᱟᱦᱟᱜ ᱱᱮᱛᱟᱨ ᱵᱚᱱ ᱨᱩᱣᱟᱹᱲ ᱞᱮᱱᱠᱷᱟᱱ ᱟᱯᱱᱟᱨ ᱟᱵᱚᱱ ᱮᱴᱟᱜ ᱫᱷᱚᱨᱚᱢ᱾ ᱯᱩᱡᱟᱹ ᱛᱷᱟᱱ ᱢᱟ ᱨᱟᱹᱯᱩᱫ ᱪᱟᱵᱟ, ᱵᱚᱸᱜᱟ ᱵᱩᱨᱩ ᱢᱟ ᱦᱤᱲᱤᱧ, ᱟᱵᱮᱱ ᱦᱤᱡᱩᱜ ᱠᱟᱱ ᱫᱤᱱ ᱟᱵᱚᱨᱮᱱ ᱜᱤᱫᱽᱨᱟᱹ ᱚᱠᱟ ᱨᱮᱠᱚ ᱱᱮᱦᱚᱨᱚᱜᱼᱟ, ᱠᱟᱹᱴᱤᱡ ᱩᱭᱦᱟᱹᱨ ᱯᱮ ᱥᱮ ᱛᱤᱦᱤᱧ᱾ ᱢᱤᱫᱴᱟᱝ ᱠᱟᱛᱷᱟ ᱞᱩᱛᱩᱨ ᱨᱮ ᱨᱮᱵᱮᱫ ᱠᱟᱛᱮ ᱫᱚᱦᱚ ᱠᱟᱜ ᱯᱮ ᱥᱟᱱᱟᱢ ᱠᱷᱮᱨᱣᱟᱞ ᱦᱚᱯᱚᱱ, ᱵᱚᱸᱜᱟ ᱵᱩᱨᱩ ᱵᱚᱱ ᱦᱤᱲᱤᱧᱮᱫ ᱠᱚ ᱥᱤᱢ ᱥᱮᱛᱟ ᱞᱮᱠᱟ ᱵᱚᱱ ᱜᱩᱡᱩᱜᱼᱟ, ᱩᱭᱦᱟᱹᱨ ᱯᱮ ᱦᱟᱸᱜ ᱛᱚᱠᱷᱚᱱ᱾ ᱵᱚᱸᱜᱟ ᱵᱩᱨᱩ ᱛᱷᱟᱱ ᱵᱟᱧᱪᱟᱣ ᱞᱟᱹᱜᱤᱫ ᱞᱟᱹᱲᱦᱟᱹᱭ ᱠᱟᱛᱮ ᱜᱩᱡᱩᱜ ᱦᱩᱭᱩᱜ ᱛᱟᱢ ᱠᱷᱟᱱ ᱞᱟᱹᱲᱦᱟᱹᱭ ᱠᱟᱛᱮ ᱜᱩᱡᱩᱜ ᱢᱮ᱾ ᱟᱨ ᱟᱵᱚ ᱟᱹᱨᱤᱪᱟᱹᱞᱤ ᱨᱮ ᱡᱩᱫᱤ ᱫᱟᱭᱟ ᱫᱩᱞᱟᱹᱲ ᱢᱮᱱᱟᱜ ᱛᱟᱢ ᱠᱷᱟᱱ ᱡᱟᱦᱮᱨ ᱛᱷᱟᱱ ᱡᱚᱜᱟᱣ ᱡᱚᱛᱚᱱ ᱞᱟᱹᱜᱤᱫ ᱫᱮ ᱫᱮᱞᱟ ᱚᱲᱟᱜ ᱠᱷᱚᱱ ᱫᱚ ᱩᱰᱩᱠᱚᱜ ᱢᱮ᱾ ᱡᱚᱦᱟᱨ᱾ ᱟᱨ ᱱᱤᱛᱚᱜ ᱢᱟ ᱚᱱᱮ ᱚᱱᱠᱟᱭ ᱢᱮᱥᱮᱡᱽ ᱠᱮᱫ, ᱟᱫᱚ ᱪᱮᱫ ᱮᱢ ᱢᱮᱱᱟ, ᱯᱚᱭᱥᱟ ᱦᱚᱸ ᱪᱟᱞᱟᱣ ᱮᱱᱟ᱾ ᱚᱱᱟ ᱵᱟᱧᱪᱟᱣ ᱞᱮᱱ ᱠᱷᱟᱡ ᱫᱚ ᱮᱱᱛᱮᱫ ᱟᱥᱲᱟ ᱛᱷᱟᱱᱟ ᱵᱚᱞᱮ ᱦᱮᱸ ᱮᱢ ᱨᱩᱣᱟᱹᱲ ᱟᱢᱟ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾ ᱛᱮᱦᱮᱧ ᱫᱚ ᱟᱹᱰᱤ ᱫᱩᱠ ᱟᱱᱟᱴ ᱠᱷᱚᱵᱚᱨ ᱛᱮᱧ ᱦᱮᱡ ᱥᱮᱴᱮᱨᱮᱱ ᱛᱟᱵᱚᱱᱟ᱾ ᱡᱟᱦᱟᱸᱭ ᱵᱚᱱ ᱵᱟᱲᱟᱭ ᱜᱮᱭᱟ, ᱵᱤᱢᱚᱞ ᱢᱟᱨᱟᱱᱰᱤ ᱟᱹᱰᱤ ᱴᱮᱞᱮᱱᱴᱮᱰ ᱜᱤᱫᱽᱨᱟᱹ ᱠᱟᱱ ᱛᱟᱵᱚᱱᱟᱭ᱾ ᱠᱟᱨᱚᱱ ᱫᱚ ᱦᱩᱭᱩᱜ ᱠᱟᱱᱟ, ᱟᱹᱰᱤ ᱢᱳᱴᱤᱵᱷᱮᱥᱚᱱ ᱵᱷᱤᱰᱤᱭᱳ ᱩᱰᱩᱠ ᱟᱠᱟᱫ ᱛᱟᱵᱚᱱᱟ, ᱟᱵᱚ ᱥᱟᱶᱛᱟ ᱥᱚᱢᱟᱡᱽ ᱡᱟᱛᱮ ᱱᱟᱯᱟᱭᱚᱜ ᱢᱟ, ᱚᱱᱠᱟ ᱞᱮᱠᱟᱱᱟᱜ ᱵᱷᱤᱰᱤᱭᱳ ᱠᱚᱭ ᱩᱰᱩᱠ ᱟᱠᱟᱫ ᱛᱟᱵᱚᱱᱟ᱾ ᱯᱷᱮᱥᱵᱩᱠ, ᱤᱱᱥᱴᱟᱜᱨᱟᱢ, ᱤᱭᱩᱴᱩᱵᱽ ᱥᱟᱱᱟᱢ ᱨᱮᱜᱮ ᱪᱮᱱᱮᱞ ᱢᱮᱱᱟᱜ ᱛᱟᱭᱟ, ᱥᱟᱱᱟᱢ ᱡᱟᱭᱜᱟ ᱨᱮᱜᱮ ᱯᱷᱮᱢᱟᱥ ᱜᱮᱭᱟᱭ᱾ ᱛᱚ ᱵᱤᱢᱚᱞ ᱢᱟᱨᱟᱱᱰᱤ, ᱩᱱᱤᱭᱟᱜ ᱵᱟᱨᱮ ᱛᱮᱜᱮ ᱵᱚᱱ ᱨᱚᱯᱚᱲᱟ ᱦᱟᱸᱜ᱾ ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱪᱮᱫ ᱪᱤᱠᱟᱹ ᱞᱮᱱᱟ ᱜᱷᱚᱴᱚᱱᱟ, ᱟᱥᱛᱮ ᱟᱥᱛᱮ ᱛᱮᱵᱚᱱ ᱵᱩᱡᱽ ᱫᱟᱲᱮᱭᱟᱜᱼᱟ, ᱠᱚᱱᱴᱤᱱᱤᱭᱩ ᱵᱷᱤᱰᱤᱭᱳ ᱨᱮᱵᱚᱱ ᱛᱟᱦᱮᱱ ᱢᱟ᱾ ᱱᱚᱝᱠᱟ ᱦᱟᱞᱟᱛ ᱦᱩᱭ ᱜᱚᱫᱚᱜᱼᱟ, ᱚᱱᱟ ᱫᱚ ᱵᱟᱲᱟᱭ ᱵᱟᱝ ᱛᱟᱦᱮᱸ ᱠᱟᱱᱟ᱾ ᱴᱟᱴᱠᱟ ᱜᱮ ᱦᱚᱴᱟᱛ ᱜᱮ ᱦᱚᱭᱛᱳ ᱱᱚᱝᱠᱟ ᱮᱠᱥᱤᱰᱮᱱᱴ ᱦᱩᱭᱱᱟ᱾ ᱛᱟᱦᱚᱞᱮ ᱡᱷᱚᱛᱚ ᱦᱚᱲ ᱜᱮ ᱡᱚᱠᱷᱚᱱ ᱵᱚᱱ ᱡᱟᱱᱟᱢ ᱟᱠᱟᱱᱟ, ᱫᱷᱟᱹᱨᱛᱤ ᱛᱮᱵᱚᱱ ᱦᱮᱡ ᱟᱠᱟᱱᱟ, ᱢᱤᱫ ᱫᱤᱱ ᱵᱟᱝ ᱢᱤᱫ ᱫᱤᱱ ᱦᱤᱞᱳᱜ ᱱᱚᱣᱟ ᱫᱤᱥᱚᱢ ᱫᱩᱱᱤᱭᱟᱹ ᱠᱷᱚᱱ ᱪᱟᱞᱟᱜ ᱜᱮ ᱦᱩᱭᱩᱜ ᱛᱟᱵᱚᱱᱟ᱾ ᱦᱚᱭ ᱡᱤᱣᱤ ᱦᱟᱥᱟ ᱦᱚᱲᱢᱚ ᱦᱟᱥᱟ ᱨᱮᱜᱮ ᱢᱮᱥᱟᱜᱼᱟ, ᱟᱨ ᱦᱚᱭ ᱡᱤᱣᱤ ᱦᱚᱭ ᱨᱮᱜᱮ ᱢᱮᱥᱟᱜᱼᱟ᱾ ᱚᱱᱟ ᱠᱷᱟᱹᱛᱤᱨ ᱞᱳᱵᱷ ᱞᱟᱞᱚᱪ, ᱦᱤᱝᱥᱟᱹ ᱦᱤᱝᱥᱤ, ᱨᱟᱹᱜᱤ ᱟᱹᱲᱤᱥ, ᱚᱦᱚᱝᱠᱟᱨ ᱵᱟᱝᱵᱚᱱ ᱫᱚᱦᱚᱭ ᱢᱟ᱾ ᱠᱟᱨᱚᱱ ᱫᱚ ᱦᱩᱭᱩᱜ ᱠᱟᱱᱟ, ᱟᱵᱚ ᱫᱚ ᱡᱟᱭᱡᱩᱜᱽ ᱞᱟᱹᱜᱤᱫ ᱫᱚ ᱢᱟᱹᱱᱢᱤ ᱨᱩᱯ ᱛᱮᱫᱚ ᱵᱟᱝᱵᱚᱱ ᱛᱟᱦᱮᱱᱟ᱾ ᱱᱤᱛᱚᱜ ᱜᱮᱵᱚᱱ ᱧᱮᱞᱚᱜ ᱠᱟᱱᱟ, ᱩᱨᱩᱢᱚᱜ ᱠᱟᱱᱟ, ᱫᱷᱤᱱᱟᱹᱱ ᱫᱚ ᱵᱟᱝᱵᱚᱱ ᱩᱨᱩᱢᱚᱜᱼᱟ, ᱵᱟᱝᱵᱚᱱ ᱧᱟᱢᱚᱜᱼᱟ᱾ ᱡᱚᱛᱫᱤᱱ ᱵᱟᱧᱪᱟᱣ ᱢᱮᱱᱟᱜ ᱵᱚᱱᱟ, ᱛᱚᱛᱫᱤᱱ ᱠᱷᱩᱥᱤ ᱨᱟᱹᱥᱠᱟᱹ ᱨᱮᱵᱚᱱ ᱛᱟᱦᱮᱱ ᱢᱟᱱ, ᱠᱷᱩᱥᱤ ᱨᱟᱹᱥᱠᱟᱹ ᱛᱮ ᱡᱤᱭᱚᱱ ᱵᱚᱱ ᱠᱷᱟᱸᱰᱟᱣ ᱢᱟᱱ, ᱥᱟᱱᱟᱢ ᱦᱚᱲ ᱥᱟᱞᱟᱜ ᱵᱷᱟᱞᱮ ᱥᱟᱹᱜᱟᱹᱭ, ᱵᱷᱟᱞᱮ ᱥᱚᱢᱯᱚᱨᱠᱚ ᱵᱚᱱ ᱫᱚᱦᱚᱭ ᱢᱟᱱ, ᱚᱦᱚᱝᱠᱟᱨ ᱵᱟᱝᱵᱚᱱ ᱫᱚᱦᱚᱭ ᱢᱟᱱ, ᱮᱢᱚᱱ ᱠᱤᱪᱷᱩ ᱵᱚᱱ ᱠᱚᱨᱟᱣ ᱦᱚᱴᱚ ᱠᱟᱜᱼᱟ ᱫᱤᱥᱚᱢ ᱫᱩᱱᱤᱭᱟᱹ ᱨᱮ, ᱡᱮᱢᱚᱱ ᱫᱤᱥᱚᱢ ᱦᱚᱲ ᱠᱚ ᱫᱤᱥᱟᱹ ᱫᱚᱦᱚ ᱠᱟᱵᱚᱱ ᱢᱟᱱ᱾ ᱪᱮᱫ ᱪᱤᱠᱟᱹᱣ ᱠᱟᱱᱟ ᱜᱷᱚᱴᱚᱱᱟ, ᱠᱟᱹᱴᱤᱡ ᱵᱚᱱ ᱟᱸᱡᱚᱢ ᱠᱟᱜ ᱞᱮᱜᱮ᱾ ᱪᱚᱞᱚ᱾ ᱦᱮᱞᱳ᱾ ᱦᱮᱸ᱾ ᱛᱚᱵᱮ ᱪᱮᱫ ᱞᱮᱠᱟ ᱠᱷᱚᱵᱚᱨ? ᱟᱹᱰᱤ ᱡᱩᱫᱟᱹᱧ ᱟᱸᱡᱚᱢᱮᱫ ᱠᱟᱱ ᱟᱢ᱾ ᱚᱱᱠᱟ ᱜᱮ, ᱟᱨ ᱠᱚ ᱯᱷᱳᱱᱟᱢ ᱛᱟᱦᱮᱸ ᱥᱮ ᱡᱟᱦᱟᱸᱭ? ᱵᱟᱠᱚ ᱯᱷᱳᱱ ᱠᱟᱫᱟ᱾ ᱚ, ᱢᱮᱥᱮᱡᱽ ᱠᱮᱫᱟᱭ, ᱢᱮᱥᱮᱡᱽ ᱚᱞ ᱠᱟᱫᱟ, ᱰᱟᱴᱟ ᱟᱹᱰᱤ ᱜᱷᱟᱹᱲᱤᱡ ᱤᱧ ᱚᱯᱷ ᱠᱟᱜ ᱛᱟᱦᱮᱸ, ᱟᱫᱚ ᱢᱮᱥᱮᱡᱽ ᱨᱮᱧ ᱧᱮᱞ ᱠᱮᱫᱟ, ᱢᱮᱱᱫᱟᱭ, ᱚᱱᱟᱧ ᱥᱠᱨᱤᱱᱥᱚᱴ ᱤᱧ ᱠᱩᱞ ᱠᱟᱜ ᱢᱮ᱾ ᱛᱚ ᱵᱟᱹᱲᱤᱡ ᱮᱱᱟᱭ᱾ ᱯᱚᱭᱥᱟ ᱦᱚᱧ ᱠᱩᱞ ᱟᱫᱮᱭᱟ ᱮᱱᱟᱱ ᱨᱮ᱾ ᱡᱚ ᱜᱮ ᱢᱚᱛᱞᱚᱵ ᱤᱧ ᱫᱟᱲᱮᱭᱟᱜ ᱩᱱᱟᱹᱜ ᱤᱧ ᱠᱩᱞ ᱟᱫᱮᱭᱟ, ᱟᱨ ᱱᱤᱛᱚᱜ ᱢᱟ ᱚᱱᱮ ᱚᱱᱠᱟᱭ ᱢᱮᱥᱮᱡᱽ ᱠᱮᱫ, ᱟᱫᱚ ᱪᱮᱫ ᱮᱢ ᱢᱮᱱᱟ, ᱯᱚᱭᱥᱟ ᱦᱚᱸ ᱪᱟᱞᱟᱣ ᱮᱱᱟ᱾ ᱟᱢᱮ ᱵᱟᱧᱪᱟᱣ ᱞᱮᱱ ᱠᱷᱟᱡ ᱫᱚ ᱮᱱᱛᱮ ᱟᱛᱨᱟ ᱛᱟᱦᱮᱱᱟ ᱵᱚᱞᱮ, ᱦᱮᱸ, ᱮᱢ ᱨᱩᱣᱟᱹᱲᱟᱢᱟ᱾ ᱦᱮᱸ᱾ ᱛᱚ ᱦᱚᱲ ᱜᱮ ᱵᱟᱭ ᱛᱚ ᱚᱠᱟ ᱦᱤᱡᱩᱜ ᱨᱮᱱᱟᱜ ᱛᱟᱦᱮᱸ ᱠᱟᱱᱟ, ᱜᱟᱯᱟᱭ ᱩᱰᱩᱠ ᱠᱚᱜᱼᱟ, ᱦᱮᱡ ᱠᱚᱜᱼᱟ ᱱᱚᱸᱰᱮ, ᱥᱩᱠᱞᱟᱞ ᱟᱜ ᱵᱟᱯᱞᱟ ᱦᱩᱭᱩᱜ ᱠᱟᱱᱟ ᱛᱚ, ᱦᱮᱸ, ᱦᱮᱸ, ᱦᱮᱸ᱾ ᱨᱮᱸᱜᱮᱡ ᱦᱚᱯᱚᱱᱟᱜ᱾ ᱦᱮᱸ, ᱦᱮᱸ᱾ ᱮᱱᱟᱱ ᱨᱮᱞᱤᱧ ᱜᱟᱞᱢᱟᱨᱟᱣ ᱞᱮᱫᱟ 10 ᱵᱟᱡᱮ ᱞᱮᱠᱟ, ᱟᱫᱚ ᱢᱮᱱ ᱠᱮᱫᱟ ᱵᱚᱞᱮ ᱴᱷᱤᱠ ᱜᱮᱭᱟ, ᱪᱟᱞᱟᱜ ᱜᱤᱭᱟᱹᱧ ᱦᱟᱸᱜ, ᱴᱷᱤᱠ ᱞᱮᱱ ᱠᱷᱟᱡ ᱫᱚ ᱦᱟᱸᱜ ᱵᱚᱞᱮ ᱦᱚᱥᱯᱤᱴᱟᱞ ᱠᱷᱚᱱ ᱞᱮ ᱨᱩᱣᱟᱹᱲ ᱞᱮᱠᱷᱟᱡ ᱫᱚ ᱜᱟᱯᱟᱭ ᱩᱰᱩᱠ ᱠᱚᱜᱼᱟ ᱟᱹᱭᱩᱵ ᱧᱤᱫᱟᱹ ᱥᱮᱫ ᱴᱨᱮᱱ ᱛᱮ ᱦᱮᱡ ᱠᱚᱜᱼᱟ᱾ ᱥᱮᱛᱟᱜ ᱛᱤᱭᱟᱹᱜ ᱠᱮᱭᱟ᱾ ᱟᱫᱚ ᱱᱚᱜᱼᱚᱭ ᱱᱤᱛᱚᱜ ᱢᱟ ᱟᱹᱭᱩᱵ ᱵᱮᱲᱟ ᱥᱩᱨᱮᱥ ᱮ ᱯᱷᱳᱱ ᱫᱤᱧᱟ, ᱩᱱᱤ ᱥᱩᱨᱮᱥ ᱢᱩᱨᱢᱩ ᱡᱟᱢᱛᱟᱲᱟ ᱵᱟᱞᱟ᱾ ᱦᱮᱸ᱾ ᱛᱚ ᱩᱱᱤᱜᱮ ᱞᱟᱹᱭ ᱫᱤᱧᱟ ᱵᱚᱞᱮ, "ᱵᱤᱢᱚᱞ ᱱᱤᱝᱠᱟ ᱱᱤᱝᱠᱟ ᱦᱚᱥᱯᱤᱴᱟᱞ ᱟᱡ ᱵᱟᱵᱟᱭ ᱤᱫᱤ ᱠᱟᱫᱮᱭᱟ, ᱥᱟᱹᱨᱤ ᱥᱟᱹᱨᱤ, ᱢᱚᱛᱞᱚᱵ ᱯᱷᱳᱱ ᱠᱟᱛᱮ ᱠᱚᱱᱯᱷᱟᱨᱢ ᱠᱩᱞᱤᱭᱮᱢ ᱟᱨ ᱵᱷᱤᱰᱤᱭᱳ ᱠᱚ ᱵᱮᱱᱟᱣ ᱢᱮ᱾" ᱟᱫᱚ ᱱᱤᱛᱚᱜ ᱧᱤᱫᱟᱹ ᱫᱚ ᱚᱠᱟᱨᱤᱧ ᱵᱮᱱᱟᱣᱟ? ᱚᱱᱟ ᱯᱳᱥᱴ ᱠᱚᱧ ᱵᱮᱱᱟᱣ ᱵᱟᱲᱟ ᱠᱮᱫᱟ, ᱤᱱᱟᱹ ᱠᱚᱛᱮ ᱜᱮ ᱪᱚ ᱱᱚᱜᱼᱚᱭ ᱢᱤᱫ ᱜᱷᱟᱹᱲᱤ ᱵᱟᱫ ᱠᱷᱟᱡ ᱜᱮ ᱢᱮᱥᱮᱡᱽ ᱨᱩᱣᱟᱹᱲ ᱠᱮᱫ᱾ ᱛᱚᱵᱮ ᱤᱫᱤ ᱫᱚ ᱡᱟᱹᱱᱤᱡ ᱵᱟᱠᱚ ᱤᱫᱤ ᱛᱤᱭᱳᱜ ᱞᱮᱫᱮᱭᱟ ᱦᱚᱥᱯᱤᱴᱟᱞ ᱫᱚ, ᱚᱸᱰᱮ ᱚᱲᱟᱜ ᱨᱮ ᱮᱱᱟᱱᱤᱧ ᱯᱷᱳᱱ ᱫᱮ ᱛᱟᱦᱮᱸᱫ᱾ ᱯᱚᱭᱥᱟ ᱵᱟᱹᱧ ᱠᱩᱞ ᱠᱟᱫ ᱛᱟᱦᱮᱸ ᱩᱱ ᱜᱷᱟᱹᱲᱤᱡ, ᱟᱫᱚ ᱠᱟᱫᱟ ᱯᱨᱟᱭᱵᱷᱮᱴ ᱵᱟᱞᱟ ᱵᱚᱞᱮ ᱜᱟᱹᱰᱤ ᱠᱚ ᱟᱹᱜᱩ ᱴᱷᱤᱠ ᱠᱟᱫᱟ, ᱟᱫᱚ ᱞᱮ ᱤᱫᱤᱭ ᱞᱟᱹᱜᱤᱫ᱾ ᱦᱚᱥᱯᱤᱴᱟᱞ ᱫᱚ ᱵᱟᱠᱚ ᱤᱫᱤ ᱠᱟᱫᱮ ᱛᱟᱦᱮᱱᱟ? ᱵᱟᱠᱚ ᱤᱫᱤ ᱠᱟᱫ ᱛᱟᱦᱮᱱᱟ ᱡᱟᱹᱱᱤᱡ, ᱵᱟᱹᱧ ᱯᱷᱳᱱ ᱠᱟᱫᱮ, ᱵᱚᱞᱮ ᱤᱫᱤ ᱠᱮᱭᱟ, ᱤᱫᱤᱭᱮᱫᱮ ᱠᱟᱱ ᱛᱟᱦᱮᱸ ᱠᱚ, ᱢᱮᱱᱫᱟ ᱜᱟᱹᱰᱤ ᱫᱚ ᱟᱹᱜᱩ ᱴᱷᱤᱠ ᱠᱟᱫᱟ ᱠᱚ, ᱤᱫᱤᱭ ᱞᱟᱹᱜᱤᱫ ᱞᱮ ᱚᱱᱠᱟᱭᱮᱫ ᱛᱟᱦᱮᱸᱫ, ᱟᱫᱚ ᱪᱮᱫ ᱠᱚ ᱤᱫᱤ ᱞᱮᱫᱮᱭᱟ ᱥᱮ ᱵᱟᱠᱚ ᱤᱫᱤ ᱛᱤᱭᱳᱜ ᱞᱮᱫᱮᱭᱟ᱾ ᱚ᱾ ᱟᱫᱚ ᱱᱤᱛᱚᱜ ᱢᱟ ᱮᱱᱛᱮ ᱩᱱᱤ ᱢᱟ ᱟᱨᱦᱚᱸ ᱤᱭᱟᱹ ᱨᱮ ᱢᱮᱱᱟᱭ ᱛᱚ, ᱟᱫᱚ ᱵᱟᱹᱧ ᱯᱷᱳᱱ ᱟᱭ ᱠᱟᱱᱟ, ᱥᱮᱛᱟᱜ ᱥᱮᱫ ᱦᱟᱸᱜ ᱤᱧ ᱯᱷᱳᱱ ᱟᱭᱟ᱾ ᱟᱨ ᱪᱮᱫ ᱞᱮᱠᱟ ᱨᱩᱣᱟᱹᱜ ᱠᱟᱱ ᱛᱟᱦᱮᱱᱟ ᱥᱮ ᱪᱮᱫ ᱵᱚᱞᱮ? ᱦᱮᱞᱳ᱾ ᱨᱩᱣᱟᱹ ᱫᱚ ᱩᱠᱩᱨ ᱵᱟᱭ ᱞᱟᱹᱭ ᱠᱟᱫᱤᱧ᱾ ᱛᱤᱦᱤᱧ ᱜᱮ ᱢᱟ, ᱦᱚᱞᱟᱱᱚᱜ ᱞᱤᱧ ᱜᱟᱞᱢᱟᱨᱟᱣ ᱞᱮᱱᱟ, ᱛᱤᱦᱤᱧ ᱦᱚᱸ ᱚᱱᱮ ᱥᱮᱛᱟᱜ ᱞᱤᱧ ᱜᱟᱞᱢᱟᱨᱟᱣ ᱞᱮᱱᱟ᱾ ᱯᱚᱨ ᱚᱱᱠᱟ ᱢᱟ ᱨᱩᱣᱟᱹ ᱞᱮᱠᱟ ᱢᱟ ᱵᱟᱭ ᱞᱟᱹᱭ ᱫᱤᱧ᱾ ᱟᱹᱰᱤ ᱵᱟᱲᱟ ᱢᱩᱥᱠᱤᱞ ᱵᱚᱞᱮ᱾ ᱛᱚᱵᱮ ᱟᱪᱟᱱᱚᱠ ᱴᱤᱵᱤ ᱡᱟᱹᱱᱤᱡ ᱛᱟᱦᱮᱸ ᱠᱟᱱ ᱛᱟᱭᱟ ᱥᱮ ᱪᱮᱫ ᱛᱟᱦᱮᱸ ᱠᱟᱱ ᱛᱟᱭᱟ, ᱚᱱᱮ ᱨᱚᱦᱚᱲ ᱜᱮ ᱧᱮᱞᱚᱜ ᱠᱟᱱᱟ᱾ ᱟᱪᱟᱱᱚᱠ ᱜᱮ ᱛᱚᱵᱤᱭᱚᱛ ᱠᱷᱟᱨᱟᱯ ᱮᱱ ᱛᱟᱭᱟ ᱥᱮ ᱪᱮᱫ? ᱟᱪᱟᱱᱚᱠ ᱜᱮ ᱥᱮ ᱪᱮᱫ ᱞᱮᱠᱟ, ᱢᱚᱛᱞᱚᱵ ᱩᱱᱟᱹᱜ ᱰᱤᱴᱮᱞ ᱫᱚ ᱵᱟᱭ ᱞᱟᱹᱭ ᱠᱟᱫᱤᱧᱟ᱾ ᱟᱫᱚ ᱱᱤᱛᱚᱜ ᱮᱴᱟᱜ ᱠᱟᱨᱚᱱ ᱛᱮᱧ ᱯᱳᱥᱴ ᱞᱟᱹᱜᱤᱫ, ᱚᱱᱟᱜᱮ ᱯᱷᱳᱴᱳ ᱜᱮ ᱵᱚᱞᱮ ᱵᱟᱹᱧ ᱯᱳᱥᱴ ᱠᱟᱫᱟ᱾ ᱮᱴᱟᱜ ᱛᱟᱨ ᱟᱹᱰᱤ ᱢᱩᱥᱠᱤᱞ ᱨᱮᱭᱟᱜ ᱠᱟᱛᱷᱟ, ᱵᱷᱟᱵᱽᱱᱟ ᱜᱮ᱾ ᱩᱱᱤᱭᱟᱜ ᱵᱟᱯᱞᱟ ᱜᱮ ᱠᱟᱱᱟ ᱛᱚ, ᱧᱟᱯᱟᱢᱚᱜ ᱨᱮᱱᱟᱜ ᱤᱭᱟᱹ ᱦᱚᱸ ᱛᱟᱦᱮᱸ ᱠᱟᱱᱟ, ᱵᱚᱞᱮ ᱧᱟᱯᱟᱢ ᱠᱚᱜᱼᱟ ᱜᱟᱯᱟ ᱢᱮᱭᱟᱝ᱾ ᱱᱩᱠᱩ ᱫᱚ ᱚᱠᱟ ᱡᱮᱞᱟ ᱠᱚ ᱯᱟᱲᱟᱜ ᱠᱟᱱᱟ? ᱩᱱᱠᱩ ᱫᱚ ᱫᱷᱟᱱᱵᱟᱫᱽ ᱜᱮ ᱡᱮᱞᱟ ᱫᱚᱠᱚ ᱯᱟᱲᱟᱜ ᱠᱟᱱᱟ, ᱴᱩᱱᱰᱤ ᱯᱨᱚᱠᱷᱚᱸᱰ ᱡᱟᱹᱱᱤᱡ ᱠᱚ ᱯᱟᱲᱟᱜ ᱠᱟᱱᱟ᱾ ᱟᱹᱰᱤ ᱵᱷᱟᱵᱽᱱᱟ ᱨᱮᱭᱟᱜ ᱠᱟᱛᱷᱟ᱾ ᱟᱪᱪᱷᱟ, ᱴᱷᱤᱠ ᱜᱮᱭᱟ, ᱛᱚ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚᱧ ᱵᱮᱱᱟᱣ ᱠᱟᱜ ᱞᱮᱜᱮ᱾ ᱤᱧ ᱦᱚᱸ ᱟᱭᱢᱟ ᱫᱤᱱ ᱠᱷᱚᱱ ᱵᱷᱤᱰᱤᱭᱳ ᱵᱟᱹᱧ ᱵᱮᱱᱟᱣ ᱠᱟᱫᱟ, ᱰᱤᱞᱮ ᱠᱟᱫᱟᱹᱧ᱾ ᱤᱧ ᱢᱟ ᱧᱮᱞᱮᱫ ᱛᱤᱧ ᱜᱮ, ᱤᱧᱟᱹᱜ ᱵᱷᱤᱰᱤᱭᱳ ᱜᱮ ᱵᱟᱝ ᱦᱤᱡᱩᱜ ᱠᱟᱱ ᱛᱤᱧ ᱛᱟᱦᱮᱸ ᱢᱟ᱾ ᱵᱮᱱᱟᱣ ᱤᱧ ᱦᱟᱸᱜ ᱥᱮᱛᱟᱜ ᱥᱮᱫ ᱤᱧ ᱵᱮᱱᱟᱣᱟ, ᱱᱤᱛᱚᱜ ᱫᱚ ᱞᱟᱭᱤᱱ ᱦᱚᱸ ᱵᱟᱹᱲᱤᱡ ᱜᱮ ᱛᱟᱞᱮᱭᱟ, ᱞᱟᱭᱤᱱ ᱦᱚᱸ, ᱚᱱᱟᱛᱮ ᱵᱟᱹᱧ ᱵᱮᱱᱟᱣ ᱫᱟᱲᱮᱭᱟᱜ ᱠᱟᱱᱟ᱾ ᱟᱹᱭᱩᱵ ᱥᱮᱫ ᱞᱟᱭᱤᱱ ᱜᱮ ᱵᱟᱝ᱾ ᱛᱟᱦᱚᱞᱮ ᱵᱚᱱ ᱵᱩᱡᱽ ᱫᱟᱲᱮᱭᱟᱫᱟ, ᱛᱟᱦᱚᱞᱮ ᱱᱚᱝᱠᱟ ᱠᱟᱛᱮᱫ ᱜᱷᱚᱴᱚᱱᱟ ᱦᱩᱭ ᱠᱟᱱᱟ᱾ ᱵᱤᱢᱚᱞ ᱢᱟᱨᱟᱱᱰᱤ ᱟᱡ ᱵᱟᱵᱟᱭ ᱵᱚᱸᱜᱟ ᱛᱟᱞᱟᱭᱮᱱᱟ᱾ ᱛᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱚᱝᱠᱟᱱ ᱦᱟᱞᱟᱛ ᱦᱩᱭ ᱢᱟᱱᱮ ᱵᱚᱱ ᱵᱩᱡᱽ ᱫᱟᱲᱮᱭᱟᱜ ᱠᱟᱱᱟ, ᱵᱚᱦᱚᱜ ᱪᱮᱛᱟᱱ ᱠᱷᱚᱱᱟᱜ ᱪᱷᱟᱫᱽ ᱥᱟᱦᱟᱜ ᱞᱮᱠᱟ ᱜᱷᱚᱴᱚᱱᱟ ᱠᱟᱱᱟ᱾ ᱠᱚᱲᱟ ᱦᱚᱲ ᱫᱚ ᱵᱷᱚᱵᱤᱥᱥᱚᱛ, ᱯᱷᱤᱭᱩᱪᱟᱨ ᱡᱩᱫᱤ ᱵᱟᱢ ᱛᱮᱭᱟᱨ ᱠᱟᱜᱼᱟ, ᱟᱹᱰᱤᱜᱮ ᱫᱩᱠ, ᱟᱹᱰᱤᱜᱮ ᱠᱚᱥᱴᱚ᱾ ᱠᱩᱲᱤ ᱦᱚᱲ ᱫᱚ ᱮᱴᱟᱜ ᱦᱚᱲᱟᱜ ᱵᱷᱚᱨᱥᱟ ᱨᱮ, ᱠᱤᱱᱛᱩ ᱠᱚᱲᱟ ᱦᱚᱲ ᱫᱚ ᱚᱠᱚᱭᱟᱜ ᱵᱷᱚᱨᱥᱟ ᱨᱮᱢ ᱛᱟᱦᱮᱱᱟ? ᱱᱤᱡᱮᱨᱟᱜ ᱡᱩᱫᱤ ᱵᱷᱚᱵᱤᱥᱥᱚᱛ ᱵᱟᱢ ᱛᱮᱭᱟᱨ ᱠᱟᱜᱼᱟ, ᱠᱮᱨᱤᱭᱟᱨ ᱵᱟᱢ ᱵᱮᱱᱟᱣ ᱠᱟᱜᱼᱟ, ᱛᱟᱦᱚᱞᱮ ᱚᱠᱚᱭ ᱟᱢ ᱫᱚᱭ ᱟᱹᱥᱩᱞ ᱢᱮᱭᱟ? ᱱᱤᱡᱮ ᱛᱮᱜᱮ ᱟᱹᱥᱩᱞᱚᱜ ᱞᱟᱜᱟᱣ ᱟᱢᱟ᱾ ᱚᱱᱟ ᱠᱷᱟᱹᱛᱤᱨ ᱠᱚᱲᱟ ᱜᱤᱫᱽᱨᱟᱹ ᱦᱚᱲ ᱫᱚ ᱥᱟᱱᱟᱢ ᱦᱚᱲ ᱜᱮ ᱞᱟᱦᱟᱛᱮ ᱯᱷᱤᱭᱩᱪᱟᱨ ᱩᱭᱦᱟᱹᱨ ᱛᱟᱵᱚᱱ ᱯᱮ, ᱯᱷᱤᱭᱩᱪᱟᱨ ᱞᱟᱦᱟ ᱵᱮᱱᱟᱣ ᱛᱟᱵᱚᱱ ᱯᱮ᱾ ᱟᱭᱳᱼᱵᱟᱵᱟᱣᱟᱜ ᱵᱷᱚᱨᱥᱟ ᱨᱮᱫᱚ ᱟᱞᱚᱯᱮ ᱛᱟᱦᱮᱱ ᱛᱟᱵᱚᱱᱟ᱾ ᱛᱤᱱ ᱫᱤᱱ ᱠᱚ ᱧᱮᱞ ᱵᱚᱱᱟ, ᱛᱤᱨᱮ ᱪᱮᱫ ᱦᱩᱭ ᱜᱚᱫᱚᱜᱼᱟ ᱚᱱᱟ ᱫᱚ ᱞᱟᱹᱭ ᱫᱚ ᱵᱟᱝ ᱜᱟᱱᱚᱜᱼᱟ᱾ ᱠᱤᱱᱛᱩ ᱱᱤᱡᱮᱨᱟᱜ ᱯᱷᱤᱭᱩᱪᱟᱨ ᱡᱩᱫᱤᱢ ᱛᱮᱭᱟᱨ ᱠᱟᱜᱼᱟ, ᱵᱮᱱᱟᱣ ᱠᱟᱜᱼᱟ, ᱮᱸᱰᱮᱠᱷᱟᱱ ᱫᱚ ᱪᱮᱫ ᱛᱮᱦᱚᱸ ᱥᱚᱢᱚᱥᱥᱟ ᱵᱟᱝ ᱦᱩᱭᱩᱜ ᱛᱟᱢᱟ᱾ ᱥᱟᱱᱟᱢ ᱞᱮᱠᱟᱱᱟᱜ ᱥᱚᱢᱚᱥᱥᱟ ᱜᱮᱢ ᱥᱚᱢᱟᱫᱷᱟᱱ ᱫᱟᱲᱮᱭᱟᱜᱼᱟ, ᱮᱰᱡᱟᱥᱴ ᱠᱟᱛᱮᱢ ᱪᱟᱞᱟᱣ ᱫᱟᱲᱮᱭᱟᱜᱼᱟ᱾ ᱚᱱᱟ ᱠᱷᱟᱹᱛᱤᱨ ᱠᱩᱲᱤ ᱜᱤᱫᱽᱨᱟᱹ ᱛᱟᱭᱚᱢ ᱨᱮ ᱟᱹᱪᱩᱨ ᱠᱟᱛᱮᱫ, ᱡᱤᱵᱚᱱ ᱵᱟᱝ ᱵᱚᱨᱵᱟᱫ ᱠᱟᱛᱮᱫ, ᱱᱤᱡᱮᱨᱟᱜ ᱯᱷᱤᱭᱩᱪᱟᱨ ᱞᱟᱦᱟ ᱛᱮᱭᱟᱨ ᱞᱮᱢ, ᱚᱲᱟᱜ ᱦᱚᱲ ᱛᱤᱱᱟᱹᱜ ᱮᱢ ᱱᱟᱦᱟᱪᱟᱨᱮᱫ ᱠᱚᱣᱟ, ᱠᱚᱥᱴᱚᱢ ᱮᱢᱟ ᱠᱚ ᱠᱟᱱᱟ, ᱛᱤᱱ ᱫᱤᱱ ᱠᱚ ᱟᱹᱥᱩᱞ ᱢᱮᱭᱟ? ᱛᱟᱦᱞᱮ ᱱᱤᱡᱮ ᱛᱮ ᱵᱩᱡᱽ ᱢᱮ ᱟᱨ ᱱᱤᱡᱮᱨᱟᱜ ᱯᱷᱤᱭᱩᱪᱟᱨ ᱵᱮᱱᱟᱣ ᱞᱟᱹᱜᱤᱫ ᱪᱷᱩᱴᱟᱹᱜ ᱢᱮ᱾ ᱱᱤᱡᱮ ᱱᱤᱛᱚᱜ ᱮᱢ ᱯᱚᱨᱤᱥᱨᱚᱢ ᱞᱮᱠᱷᱟᱱ, ᱱᱤᱛᱚᱜ ᱮᱢ ᱠᱚᱥᱴᱚ ᱞᱮᱱᱠᱷᱟᱱ, ᱛᱚᱵᱮ ᱨᱮᱥᱮ ᱵᱚᱭᱚᱥ ᱠᱟᱛᱮᱫ ᱚᱱᱟ ᱠᱚᱥᱴᱚ ᱨᱮᱱᱟᱜ ᱯᱷᱚᱞᱮᱢ ᱦᱟᱛᱟᱣ ᱫᱟᱲᱮᱭᱟᱜᱼᱟ, ᱚᱱᱟ ᱠᱚᱥᱴᱚ ᱨᱮᱱᱟᱜ ᱯᱷᱚᱞᱮᱢ ᱩᱯᱚᱵᱷᱳᱜᱽ ᱫᱟᱲᱮᱭᱟᱜᱼᱟ᱾ ᱛᱚ ᱚᱱᱟ ᱠᱷᱟᱹᱛᱤᱨ ᱤᱧ ᱢᱮᱱᱟ, ᱥᱟᱱᱟᱢ ᱦᱚᱲ ᱜᱮ ᱥᱴᱨᱟᱜᱚᱞ ᱛᱟᱵᱚᱱ ᱯᱮ, ᱢᱮᱦᱱᱚᱛ ᱛᱟᱵᱚᱱ ᱯᱮ, ᱢᱮᱦᱱᱚᱛ ᱠᱟᱛᱮ ᱯᱷᱤᱭᱩᱪᱟᱨ ᱵᱮᱱᱟᱣ ᱛᱟᱵᱚᱱ ᱯᱮ, ᱴᱟᱠᱟ ᱨᱳᱡᱽᱜᱟᱨ ᱛᱟᱵᱚᱱ ᱯᱮ᱾ ᱴᱟᱠᱟ ᱵᱟᱠᱷᱟᱱ ᱫᱚ ᱪᱮᱫ ᱪᱤᱠᱟᱹ ᱦᱚᱸ ᱵᱟᱝ ᱜᱟᱱᱚᱜᱼᱟ᱾ ᱴᱷᱤᱠ ᱜᱮᱭᱟ, ᱛᱟᱦᱞᱮ ᱛᱤᱱᱟᱹᱜ ᱵᱟᱹᱲᱤᱡ ᱫᱚ ᱱᱚᱰᱮ ᱛᱟᱦᱮᱸ ᱠᱟᱱᱟ᱾ ᱡᱚᱦᱟᱨ᱾